যার সাথে তোমার থাপড়াথাপড়ি হলো, ও কে হয় সম্পর্কে তোমার? এমনি বন্ধু না এমনি কেউ আবার হয় রিলেটিভের মধ্যে? বন্ধুও হয় আর ভাস্তাও হয়। ও, তোমার ওটা ভাস্তা সম্পর্কে? হ্যাঁ। ও। বন্ধু বেশি, ভাস্তা কম। ᱟᱨ ᱜᱟᱛᱮ ᱠᱚ, ᱱᱚᱜᱼᱚᱭ ᱡᱮ ᱦᱩᱰᱤᱧ ᱢᱟᱪᱷᱟ ᱵᱷᱤᱰᱤᱭᱳ ᱠᱞᱤᱯ ᱵᱚᱱ ᱧᱮᱞ ᱠᱮᱫᱟ, ᱱᱚᱣᱟ ᱵᱷᱤᱰᱤᱭᱳ ᱠᱞᱤᱯ ᱨᱮ ᱪᱮᱫ ᱪᱮᱠᱟᱣ ᱠᱟᱱᱟ ᱮᱢᱚᱱ ᱡᱮ ᱥᱚᱧᱪᱤᱛᱟ ᱵᱟᱯᱮ ᱩᱱᱠᱩᱭ ᱞᱟᱹᱭ ᱠᱚ ᱠᱟᱱᱟ, ᱪᱮᱫ ᱞᱟᱹᱭ ᱠᱚ ᱠᱟᱱᱟ, ᱥᱮ ᱠᱚ ᱠᱩᱠᱞᱤᱭᱮᱫᱮ ᱠᱟᱱᱟ, ᱠᱤᱪᱷᱩ ᱵᱟᱝᱜᱟᱞᱤ ᱢᱮᱱᱟᱜ ᱠᱚᱣᱟ, ᱵᱟᱝᱜᱟᱞᱤ ᱦᱚᱲ ᱢᱮᱱᱟᱜ ᱠᱚᱣᱟ, ᱛᱚ ᱩᱱᱤ ᱠᱚ ᱠᱩᱠᱞᱤᱭᱮᱫᱮ ᱠᱟᱱᱟ᱾ ᱱᱚᱣᱟ ᱜᱮ ᱛᱮᱦᱮᱧ ᱯᱷᱩᱞ ᱰᱤᱴᱮᱞᱥ ᱵᱟᱵᱟᱧ ᱵᱟᱲᱟᱭ ᱦᱚᱪᱚ ᱵᱚᱱᱟ, ᱟᱨ ᱥᱟᱹᱨᱤ ᱪᱮᱫ ᱠᱟᱱᱟ ᱱᱟᱥᱮ ᱪᱮᱫ ᱠᱟᱱᱟ ᱛᱮᱦᱮᱧ ᱱᱚᱣᱟ ᱵᱷᱤᱰᱤᱭᱳ ᱫᱟᱨᱟᱭ ᱛᱮᱵᱚᱱ ᱵᱟᱲᱟᱭ ᱧᱟᱢ ᱫᱟᱲᱮᱭᱟᱜᱼᱟ, ᱴᱷᱤᱠ ᱜᱮᱭᱟ? ᱛᱚ ᱚᱱᱟᱛᱮᱧ ᱢᱮᱱᱟ ᱜᱟᱛᱮ ᱠᱚ, ᱡᱟᱦᱟᱸᱭ ᱜᱟᱛᱮ ᱠᱚ ᱡᱩᱫᱤ ᱱᱟᱣᱟ ᱜᱮᱯᱮ ᱛᱟᱦᱮᱱᱟ ᱚᱱᱟ ᱪᱮᱱᱮᱞ ᱨᱮ, ᱪᱮᱱᱮᱞ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ, ᱟᱨ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱨᱤᱡ ᱚᱵᱚᱥᱥᱳᱭ ᱧᱮᱞ ᱛᱟᱵᱚᱱ ᱯᱮ᱾ ᱪᱚᱞᱚ ᱭᱟᱨ ᱜᱟᱛᱮ ᱠᱚ, ᱵᱤᱞᱚᱢ ᱵᱟᱝ ᱠᱟᱛᱮ ᱱᱚᱣᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱜᱟᱛᱮ ᱠᱚ, ᱯᱳᱭᱞᱳ ᱨᱮ ᱡᱚᱦᱟᱨ᱾ ᱭᱟᱨ ᱜᱟᱛᱮ ᱠᱚ, ᱟᱨᱦᱚᱸ ᱢᱤᱫᱴᱮᱱ ᱱᱟᱣᱟ ᱵᱷᱤᱰᱤᱭᱳ ᱱᱤᱭᱮ ᱥᱟᱹᱜᱩᱱ ᱫᱟᱨᱟᱢᱮᱫ ᱯᱮᱭᱟ ᱤᱧᱟᱹᱜ ᱱᱚᱣᱟ ᱵᱳᱥ ᱜᱩᱰᱩ ᱭᱩᱴᱩᱵ ᱪᱮᱱᱮᱞ ᱨᱮ᱾ ᱛᱚ ᱭᱟᱨ ᱜᱟᱛᱮ ᱠᱚ, ᱯᱟᱹᱦᱤᱞ ᱨᱮ ᱡᱮ ᱦᱩᱰᱤᱧ ᱢᱟᱪᱷᱟ ᱵᱷᱤᱰᱤᱭᱳ ᱠᱞᱤᱯ ᱟᱨ ᱛᱷᱟᱢᱵᱱᱮᱞ ᱯᱮ ᱧᱮᱞ ᱠᱮᱜᱼᱟ, ᱱᱩᱭ ᱡᱟᱦᱟᱸ ᱵᱚᱱ ᱧᱮᱞ ᱠᱮᱫᱮᱭᱟ ᱟᱵᱚᱨᱮᱱ ᱯᱷᱮᱢᱟᱥ ᱦᱤᱨᱳᱭᱤᱱ ᱥᱚᱧᱪᱤᱛᱟ, ᱴᱷᱤᱠ ᱜᱮᱭᱟ? ᱛᱚ ᱭᱟᱨ ᱜᱟᱛᱮ ᱠᱚ, ᱚᱦᱚ ᱢᱟᱲᱟᱝ ᱡᱟᱦᱟᱸ ᱞᱮᱠᱟᱧ ᱞᱟᱹᱭ ᱦᱚᱪᱚ ᱠᱮᱫᱟ ᱡᱮ ᱵᱚᱞᱮ ᱥᱚᱧᱪᱤᱛᱟ ᱟᱨ ᱡᱟᱦᱟᱸ ᱵᱟᱝᱢᱟ ᱵᱟᱲᱟᱭ ᱠᱟᱱᱟ ᱱᱚᱝᱠᱟ ᱜᱮ ᱩᱱᱤ ᱨᱮᱱ ᱜᱟᱛᱮ ᱢᱤᱞᱚᱱ ᱦᱟᱸᱥᱫᱟ, ᱱᱚᱝᱠᱟ ᱜᱮ ᱵᱟᱲᱟᱭ ᱠᱟᱱᱟ ᱡᱮ ᱢᱤᱞᱚᱱ ᱦᱟᱸᱥᱫᱟ ᱵᱟᱝᱢᱟ ᱵᱚᱞᱮ ᱩᱱᱤ ᱥᱚᱸᱜᱮ ᱜᱟᱛᱮ ᱢᱮᱱᱟᱭᱟ, ᱴᱷᱤᱠ ᱜᱮᱭᱟ? ᱟᱨ ᱵᱟᱝᱢᱟ ᱵᱚᱞᱮ ᱱᱚᱝᱠᱟ ᱦᱚᱸ ᱵᱟᱲᱟᱭ ᱠᱟᱱᱟ ᱡᱮ ᱵᱚᱞᱮ ᱱᱩᱠᱤᱱ ᱱᱟᱦᱟᱜ ᱱᱚᱝᱠᱟ ᱢᱤᱫᱴᱮᱡ ᱜᱟᱡᱟᱲ ᱧᱚᱜ ᱡᱟᱭᱜᱟ ᱨᱮ ᱱᱚᱝᱠᱟ ᱠᱤᱱ ᱛᱷᱟᱯᱟ ᱛᱷᱩᱯᱩᱜ ᱠᱟᱱ ᱛᱟᱦᱮᱱᱟ, ᱴᱷᱤᱠ ᱜᱮᱭᱟ? ᱛᱷᱟᱯᱟ ᱛᱷᱩᱯᱩᱜ ᱠᱟᱱ ᱛᱟᱦᱮᱱᱟ᱾ ᱟᱫᱚ ᱛᱷᱟᱯᱟ ᱛᱷᱩᱯᱩᱜ ᱚᱠᱛᱚ ᱨᱮ ᱱᱩᱠᱩ ᱠᱤᱱᱛᱩ ᱫᱤᱠᱩ ᱠᱤᱱᱛᱩ ᱠᱚ ᱪᱟᱞᱟᱣ ᱧᱟᱢ ᱠᱮᱫ ᱠᱚᱣᱟ, ᱴᱷᱤᱠ ᱜᱮᱭᱟ? ᱫᱤᱠᱩ ᱠᱚ ᱪᱟᱞᱟᱣ ᱧᱟᱢ ᱠᱮᱫ ᱠᱚᱣᱟ᱾ ᱟᱨ ᱫᱤᱠᱩ ᱪᱟᱞᱟᱣ ᱧᱟᱢ ᱠᱟᱛᱮ ᱢᱤᱞᱚᱱ ᱦᱟᱸᱥᱫᱟ ᱡᱟᱦᱟᱸᱭ ᱦᱤᱨᱳ ᱵᱚᱱ ᱧᱮᱞ ᱟᱠᱟᱫᱮᱭᱟ, ᱡᱮ ᱮᱞᱵᱟᱢ ᱠᱚᱨᱮ ᱵᱚᱱ ᱠᱟᱹᱢᱤ ᱵᱚᱱ ᱧᱮᱞ ᱵᱟᱲᱟ ᱟᱠᱟᱫᱮᱭᱟ, ᱛᱚᱵᱮ ᱩᱱᱤ ᱦᱤᱨᱳ ᱛᱚ ᱩᱱᱤ ᱫᱚᱭ ᱫᱟᱹᱲ ᱛᱮᱵᱟᱜ ᱠᱮᱫᱟ ᱟᱨ ᱩᱱᱤ ᱫᱚᱠᱚ ᱥᱟᱵ ᱫᱩᱲᱩᱵ ᱠᱮᱫᱮᱭᱟ᱾ ᱟᱨ ᱠᱚ ᱠᱩᱞᱤᱭᱮᱫᱮ ᱠᱟᱱᱟ, ᱡᱟᱦᱟᱸᱭ ᱛᱷᱟᱯᱟᱭᱮᱫ ᱢᱮ ᱛᱟᱦᱮᱱᱟ ᱩᱱᱤ ᱫᱚ ᱚᱠᱚᱭ ᱠᱟᱱ ᱛᱟᱢᱟ? ᱠᱚᱠᱷᱚᱱᱳ ᱥᱚᱧᱪᱤᱛᱟ ᱨᱮᱱ ᱵᱷᱟᱥᱛᱟ ᱠᱟᱱᱟᱭ, ᱠᱚᱠᱷᱚᱱᱳᱭ ᱞᱟᱹᱭᱫᱟ ᱤᱧ ᱨᱮᱱ ᱵᱚᱱᱫᱷᱩ ᱠᱟᱱᱟᱭ, ᱴᱷᱤᱠ ᱜᱮᱭᱟ? ᱱᱚᱣᱟ ᱢᱚᱴᱮ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ ᱜᱟᱛᱮ ᱠᱚ, ᱩᱱᱤ ᱪᱮᱫ ᱢᱮᱱ ᱦᱚᱪᱚᱭᱮᱫᱟ, ᱵᱩᱡᱷᱟᱹᱣ ᱫᱟᱲᱮᱭᱟᱜ ᱠᱟᱱᱟ ᱯᱮ? ᱩᱱᱤ ᱠᱚᱠᱷᱚᱱᱳ ᱵᱷᱟᱥᱛᱟᱭ ᱞᱟᱹᱭ ᱠᱟᱱᱟ, ᱠᱚᱠᱷᱚᱱᱳ ᱵᱚᱱᱫᱷᱩᱭ ᱞᱟᱹᱭ ᱠᱟᱱᱟ᱾ ᱛᱚ ᱥᱚᱴᱷᱤᱠ ᱱᱚᱣᱟ ᱡᱤᱱᱤᱥ ᱵᱟᱝ ᱵᱩᱡᱷᱟᱹᱜ ᱠᱟᱱᱟ, ᱵᱟᱝ ᱫᱚ ᱥᱟᱹᱨᱤ ᱠᱟᱱᱟ ᱠᱤᱱ ᱜᱟᱛᱮ, ᱵᱟᱝ ᱫᱚ ᱠᱤᱱ ᱱᱟᱥᱮ ᱠᱟᱱᱟ, ᱤᱧ ᱫᱚ ᱵᱟᱹᱧ ᱢᱮᱱ ᱫᱟᱲᱮᱭᱟᱜ ᱠᱟᱱᱟ᱾ ᱢᱮᱱᱠᱷᱟᱱ ᱱᱤᱭᱟᱹ ᱯᱚᱨᱮ ᱨᱮ ᱱᱟᱦᱟᱜ ᱟᱯᱰᱮᱴ ᱞᱮᱠᱟᱛᱮ ᱟᱹᱰᱤ ᱡᱟᱹᱨᱩᱲᱤᱧ ᱟᱹᱜᱩᱭ ᱛᱟᱵᱚᱱᱟ ᱱᱤᱭᱟᱹ ᱱᱮᱠᱥᱴ ᱵᱷᱤᱰᱤᱭᱳ ᱱᱚᱣᱟ ᱵᱟᱨᱮᱛᱮ, ᱴᱷᱤᱠ ᱜᱮᱭᱟ? ᱚᱱᱟᱛᱮᱧ ᱢᱮᱱᱫᱟ ᱜᱟᱛᱮ ᱠᱚ, ᱡᱚᱲᱟᱣ ᱨᱮᱯᱮ ᱛᱟᱦᱮᱱᱟ, ᱟᱨ ᱵᱟᱯᱮ ᱡᱚᱲᱟᱣ ᱠᱟᱱ ᱠᱷᱟᱡ ᱚᱵᱚᱥᱥᱳᱭ ᱱᱤᱛᱚᱝ ᱜᱮ ᱡᱚᱲᱟᱜ ᱛᱟᱵᱚᱱ ᱯᱮ᱾ ᱟᱨ ᱪᱚᱞᱚ ᱭᱟᱨ ᱜᱟᱛᱮ ᱠᱚ, ᱚᱱᱟ ᱠᱟᱹᱴᱤᱡ ᱢᱟᱪᱷᱟ ᱥᱚᱧᱪᱤᱛᱟ ᱥᱟᱶ ᱚᱱᱟ ᱠᱟᱛᱷᱟᱭ ᱨᱚᱲ ᱦᱚᱪᱚ ᱠᱟᱜᱼᱟ ᱥᱮ ᱠᱚ ᱠᱩᱞᱤ ᱞᱮᱫᱮᱭᱟ, ᱚᱱᱟ ᱠᱟᱛᱷᱟ ᱵᱚᱱ ᱟᱸᱡᱚᱢ ᱞᱮᱛᱟᱭ ᱜᱮ, ᱛᱟᱨᱯᱚᱨ ᱱᱟᱜ ᱵᱚᱱ ᱠᱟᱛᱷᱟᱜ ᱠᱟᱱᱟ, ᱜᱟᱞᱢᱟᱨᱟᱜ ᱠᱟᱱᱟ᱾ আমি বলছি, সত্যি পড়ে গিয়েছিল এখানে, এই যে মোটর হ্যাঁ, হ্যাঁ, এটা পড়ে থাকতো। এটা কে তোমাকে মেরেছিল না পড়ে গিয়েছিল? সত্যি পড়ে গিয়েছিল। হ্যাঁ, আমি ওখানে পড়ে গেছিলাম, তো আমার মাথাটা চক্কর হয়ে গেছে, বুকে ব্যথা আছে আমার। তো আমাকে টানে টানে এখানে নিয়ে আসলো ছায়াতে। এটাই, আর কষ্ট হচ্ছিল স্যার। শ্বাসকষ্ট? হ্যাঁ। আচ্ছা, বলছিলাম। আসকাও থেকে কিছু খাইনি। আচ্ছা, বলছিলাম তোমাদের এইভাবে মানে আমাকে যেটা বললো, হ্যাঁ, প্রথম দিন আমি এখানে কিছু স্কুলে আছে, এসেছি। কেন যাও? এখানে অজ্ঞান হয়ে পড়েছিল, তারপর আমি বললাম, "কি হয়েছে রে? বল, কি হয়? কেন মারছে? কি হয়েছে? কেন মারছে?" বলছে যে, "আমার সম্পর্ক রাখবো না, তাই ওকে প্ল্যান করে মার্ডার করে বলে নিয়ে এসছে", এরকম আমাকে বলেছে। মেয়েটা? হ্যাঁ। তুমি বলছিলা? হ্যাঁ। সত্যি করে বলো, যদি সত্যি বলবা কিন্তু। জেনুইন ঘটনা হয়ে থাকে বলতে হবে, কারণ হতে পারে সম্পর্ক আছে, এখন ব্রেক হয়ে যায়, তোমাকে কোনোভাবে ফাঁসিয়ে কোনোভাবে কিছু করতে চাইছে, এরকম। না, আমি রাগ করে বলেছিলাম ওটা, হ্যাঁ, বলেছিলাম। রাগ করার মানে ওরকম কোনো সম্পর্ক নাই তাহলে? ওরকম আমি বলছি যে আমি একাই যাব, তো ইয়া, ও বলছে না, একসঙ্গে চল। তার জন্য ওর কাছে আমি ওরকম বলছি, আমাকে একা যেতে দেয় না। আমি বলছি আমি একাই যাব, যা। আর এখানে যদি লোক না থাকলে কি হতো তোমার? কি হতো? এখানে লোক যদি না আসতো তাহলে কি হতো তোমার? কেন পুকুর? হ্যাঁ? আমাদের কথা দুরকম হয়ে যাচ্ছে। হ্যাঁ, একজনকে বলছো না, না, কোথাও অ্যাডজাস্ট হয়ে গেছে, মেরে ফেলে দিবে। এখন বলছো যে না। ওটা আমি রাগ করে বলেছিলাম, একা যেতে দেয় না। এক নাম্বার কথা, তোমার দ্বিতীয়বার বললা বন্ধু, একবার বললা তোমার ভাস্তা হয়। ভাস্তার সম্পর্কে এরকম কথা বলা যায় না, কোনোভাবেই সম্ভব না। যদি তুমি ওকে মিথ্যা কথা বলো, ভাস্তা সম্পর্কে এভাবে বলা যায় না। শুটিং এরকম কথাবার্তা কেন বলছো? মানে বাকি জিনিস জানতে হবে জিনিসটা তো। যাক, ভালো হলো জানা। না, না, মেয়েটা চুরি করার মতো কথা বললো কেন? এর আগে কি বললো? একে পাঠা। একে পাঠা। পিছা, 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 একটু গাড়ি শুটিং বার করে দে, তুই তোর জন্য আটকে আছে। ᱛᱚ ᱭᱟᱨ ᱜᱟᱛᱮ ᱠᱚ, ᱯᱷᱟᱭᱱᱟᱞᱤ ᱚᱱᱟ ᱵᱷᱤᱰᱤᱭᱳ ᱠᱞᱤᱯ ᱵᱚᱱ ᱧᱮᱞ ᱦᱚᱪᱚ ᱠᱮᱫᱟ ᱡᱮ ᱥᱚᱧᱪᱤᱛᱟ ᱢᱩᱨᱢᱩ ᱪᱮᱫ ᱮ ᱢᱮᱱ ᱦᱚᱪᱚ ᱠᱮᱫᱟ ᱟᱨ ᱪᱮᱫ ᱠᱚ ᱠᱩᱞᱤᱭᱮᱫᱮ ᱠᱟᱱᱟ, ᱪᱮᱫ ᱮ ᱢᱮᱱ ᱦᱚᱪᱚᱭᱮᱫᱟ, ᱴᱷᱤᱠ ᱜᱮᱭᱟ᱾ ᱛᱚ ᱤᱧᱟᱹᱜ ᱠᱟᱛᱷᱟ ᱫᱚ ᱱᱚᱣᱟ ᱠᱟᱱ ᱜᱮᱭᱟ, ᱡᱩᱫᱤ ᱱᱚᱣᱟ ᱥᱟᱹᱨᱤ ᱠᱟᱱ ᱠᱷᱟᱡ, ᱡᱩᱫᱤ ᱥᱟᱹᱨᱤ ᱜᱷᱚᱴᱚᱱᱟ ᱠᱟᱱ ᱠᱷᱟᱡ, ᱡᱩᱫᱤ ᱥᱟᱹᱨᱤ ᱜᱮ ᱡᱩᱫᱤ ᱜᱟᱛᱮ ᱠᱤᱱ ᱛᱟᱦᱮᱸ ᱢᱮᱱᱟᱜ ᱠᱤᱱ ᱠᱷᱟᱡ, ᱴᱷᱤᱠ ᱜᱮᱭᱟ, ᱛᱚ ᱤᱧ ᱫᱚ ᱱᱚᱣᱟ ᱜᱤᱧ ᱢᱮᱱᱟ ᱡᱮ ᱟᱵᱚ ᱤᱱᱰᱟᱥᱴᱨᱤ ᱨᱮ, ᱥᱟᱱᱛᱟᱲᱤ ᱤᱱᱰᱟᱥᱴᱨᱤ ᱨᱮ ᱟᱯᱮ ᱦᱤᱨᱳ ᱟᱨ ᱦᱤᱨᱳᱭᱤᱱ ᱟᱯᱮᱧ ᱢᱮᱛᱟ ᱯᱮ ᱠᱟᱱᱟ ᱡᱮ ᱟᱯᱮ ᱜᱮ ᱡᱩᱫᱤ ᱱᱚᱝᱠᱟ ᱯᱮ ᱠᱟᱹᱢᱤᱭᱟ, ᱱᱟᱦᱟᱜ ᱱᱚᱣᱟ ᱫᱚ ᱵᱟᱝ ᱯᱩᱨᱩᱵ ᱩᱛᱟᱹᱨ ᱠᱟᱱᱟ ᱡᱮ ᱵᱟᱝᱢᱟ ᱥᱟᱹᱨᱤ ᱠᱟᱱᱟ ᱠᱤᱱ ᱜᱟᱛᱮ ᱥᱮ ᱠᱟᱱᱟ ᱠᱤᱱ ᱱᱟᱥᱮ᱾ ᱛᱚ ᱱᱚᱣᱟ ᱫᱚ ᱥᱟᱹᱵᱤᱛ ᱫᱚ ᱟᱹᱣᱨᱤ ᱥᱟᱹᱵᱤᱛ ᱩᱛᱟᱹᱨᱚᱜᱼᱟ, ᱡᱟᱦᱟᱸᱭ ᱠᱚᱲᱟ ᱟᱹᱣᱨᱤ ᱥᱟᱢᱱᱮ ᱨᱮ ᱟᱹᱣᱨᱤ ᱦᱤᱡᱩᱜ ᱫᱷᱟᱹᱨᱤᱡ ᱫᱚ ᱵᱟᱵᱚᱱ ᱢᱮᱱ ᱫᱟᱲᱮᱭᱟᱜ ᱠᱟᱱᱟ᱾ ᱛᱚ ᱱᱚᱝᱠᱟ ᱵᱩᱡᱷᱟᱹᱜ ᱠᱟᱱᱟ, ᱠᱟᱨᱚᱱ ᱪᱮᱫᱟᱜ ᱵᱷᱟᱹᱛᱤᱡᱟ ᱦᱚᱸᱭ ᱢᱮᱛᱟᱭ ᱠᱟᱱᱟ ᱟᱨ ᱵᱚᱱᱫᱷᱩ ᱦᱚᱸᱭ ᱢᱮᱛᱟᱭ ᱠᱟᱱᱟ᱾ ᱟᱨ ᱵᱟᱝᱢᱟ ᱱᱚᱝᱠᱟ ᱵᱟᱲᱟᱭ ᱠᱟᱱᱟ ᱡᱮ ᱜᱟᱛᱮ ᱠᱚ, ᱩᱱᱤ ᱡᱚᱠᱷᱚᱱ ᱜᱮ ᱡᱮ ᱡᱟᱦᱟᱸ ᱥᱮᱫ ᱜᱮ ᱪᱟᱞᱟᱜ ᱦᱩᱭᱩᱜᱼᱟ ᱮᱞᱵᱟᱢ ᱥᱩᱴ ᱞᱟᱹᱜᱤᱫ, ᱢᱤᱞᱚᱱ ᱦᱟᱸᱥᱫᱟ ᱠᱤᱱᱛᱩ ᱟᱡ ᱢᱚᱛᱚᱭ ᱩᱱᱤ ᱥᱚᱧᱪᱤᱛᱟ ᱢᱩᱨᱢᱩ ᱵᱟᱭ ᱪᱟᱞᱟᱣ ᱦᱚᱪᱚᱭᱟ, ᱱᱚᱝᱠᱟᱧ ᱵᱟᱲᱟᱭ ᱧᱟᱢ ᱠᱟᱜᱼᱟ᱾ ᱮᱵᱟᱨ ᱥᱟᱹᱨᱤ ᱪᱮᱫ ᱠᱟᱱᱟ ᱟᱨ ᱱᱟᱥᱮ ᱪᱮᱫ ᱠᱟᱱᱟ, ᱱᱤᱭᱟᱹ ᱱᱮᱠᱥᱴ ᱵᱷᱤᱰᱤᱭᱳ ᱨᱮᱵᱚᱱ ᱵᱟᱲᱟᱭ ᱫᱟᱲᱮᱭᱟᱜᱼᱟ ᱜᱟᱛᱮ ᱠᱚ᱾ ᱚᱱᱟᱛᱮᱧ ᱢᱮᱱᱫᱟ ᱜᱟᱛᱮ ᱠᱚ, ᱡᱚᱲᱟᱣ ᱨᱮ ᱛᱟᱦᱮᱱ ᱛᱟᱵᱚᱱ ᱯᱮ, ᱴᱷᱤᱠ ᱜᱮᱭᱟ? ᱪᱚᱞᱚ ᱭᱟ ᱜᱟᱛᱮ ᱠᱚ, ᱤᱱᱠᱟ ᱜᱮ ᱛᱮᱦᱮᱧᱟᱜ ᱵᱷᱤᱰᱤᱭᱳ ᱱᱚᱰᱮ ᱜᱮ ᱢᱩᱪᱟᱹᱫ ᱫᱟ᱾ ᱟᱨᱦᱚᱸ ᱱᱮᱠᱥᱴ ᱨᱮᱵᱚᱱ ᱧᱟᱯᱟᱢᱟ᱾ ᱢᱟ ᱛᱟᱦᱚᱞᱮ ᱱᱤᱭᱟᱹ ᱠᱚ ᱢᱮᱱ ᱠᱟᱛᱮ ᱜᱮ ᱡᱚᱦᱟᱨ᱾